ᱵᱨᱚᱦᱢᱚᱯᱩᱛᱨᱚ, ᱫᱷᱟᱱᱥᱤᱲᱤ ᱟᱨ ᱜᱮᱞᱵᱤᱞ ᱜᱟᱰᱟ ᱨᱮᱭᱟᱜ ᱫᱟᱜ ᱛᱮ ᱛᱮᱦᱮᱧ 20 ᱜᱚᱴᱟᱝ ᱠᱷᱚᱱ ᱦᱚᱸ ᱡᱟᱹᱥᱛᱤ ᱟᱛᱳ ᱨᱮ ᱰᱩᱵᱟᱹ ᱫᱟᱜ ᱵᱚᱞᱚ ᱟᱠᱟᱱᱟ᱾ ᱛᱮᱦᱮᱧ ᱵᱮᱲᱟᱭ ᱨᱟᱠᱟᱵᱚᱜ ᱠᱟᱱᱟ ᱟᱨ ᱩᱱᱟᱹᱜ ᱜᱮ ᱫᱟᱜ ᱦᱚᱸ ᱡᱟᱹᱥᱛᱤᱜ ᱠᱟᱱᱟ᱾ ᱚᱱᱟᱛᱮ ᱦᱚᱲ ᱫᱚ ᱟᱹᱰᱤ ᱪᱤᱱᱛᱟᱹ ᱨᱮᱠᱚ ᱯᱟᱲᱟᱣ ᱟᱠᱟᱱᱟ᱾ ᱜᱟᱹᱭ, ᱰᱟᱝᱨᱟ, ᱢᱤᱦᱩ, ᱢᱮᱨᱚᱢ ᱱᱤᱭᱮᱛᱮ ᱟᱹᱰᱤᱜᱟᱱ ᱦᱚᱲ ᱜᱮ ᱨᱤᱞᱤᱯ ᱠᱮᱢᱯ ᱨᱮ ᱢᱮᱱᱟᱜ ᱟᱠᱟᱫ ᱠᱚᱣᱟ ᱱᱤᱛ᱾ ᱚᱱᱟ ᱰᱩᱵᱟᱹ ᱫᱟᱜ ᱨᱮᱭᱟᱜ ᱪᱤᱛᱟᱹᱨ ᱫᱚ ᱧᱮᱞ ᱮᱱᱟ ᱟᱥᱟᱢ ᱯᱚᱱᱚᱛ ᱨᱮᱭᱟᱜ ᱳᱰᱟᱞᱜᱩᱲᱤ ᱦᱚᱱᱚᱛ ᱨᱮ᱾ ᱟᱥᱟᱲ ᱥᱟᱱ ᱫᱤᱱ ᱯᱟᱲᱟᱣ ᱥᱟᱶ ᱥᱟᱶᱛᱮ ᱢᱤᱫ ᱵᱟᱨ ᱴᱚᱴᱷᱟ ᱠᱚᱨᱮ ᱟᱹᱰᱤ ᱛᱮᱫ ᱜᱮ ᱫᱟᱜ ᱮ ᱡᱟᱹᱲᱤᱭᱮᱫ ᱠᱟᱱᱟ᱾ ᱚᱱᱟ ᱫᱟᱜ ᱡᱟᱹᱲᱤ ᱠᱷᱟᱹᱛᱤᱨ ᱛᱮ ᱜᱟᱰᱟ ᱢᱩᱰᱩ ᱠᱚ ᱥᱟᱱᱟᱢ ᱯᱮᱨᱮᱡᱚᱜ ᱠᱟᱱᱟ ᱟᱨ ᱚᱱᱟ ᱠᱚ ᱯᱮᱨᱮᱡ ᱞᱮᱱᱠᱷᱟᱱ ᱜᱮ ᱟᱛᱳ ᱴᱚᱞᱟ ᱠᱚᱨᱮ ᱵᱟᱱ ᱫᱟᱜ ᱜᱮ ᱧᱮᱞᱚᱜ ᱠᱟᱱᱟ᱾ ᱫᱟᱜ ᱡᱟᱹᱲᱤ ᱠᱷᱟᱹᱛᱤᱨ ᱛᱮ ᱟᱛᱳ ᱴᱚᱞᱟ ᱨᱮ ᱰᱩᱵᱟᱹ ᱫᱟᱜ ᱧᱮᱞ ᱟᱠᱟᱱ ᱛᱮ ᱟᱛᱳ ᱴᱚᱞᱟ ᱨᱮᱱ ᱦᱚᱲ ᱫᱚ ᱟᱹᱰᱤ ᱛᱮᱫ ᱜᱮ ᱦᱚᱨᱚᱵᱚᱨᱚ ᱨᱮᱠᱚ ᱯᱟᱲᱟᱣ ᱟᱠᱟᱱᱟ᱾ ᱚᱠᱚᱭ ᱫᱚ ᱚᱲᱟᱜ ᱫᱩᱣᱟᱹᱨ ᱵᱟᱹᱜᱤ ᱠᱟᱛᱮ ᱢᱤᱦᱩ ᱢᱮᱨᱚᱢ ᱜᱟᱹᱭ ᱰᱟᱝᱨᱟ ᱠᱚ ᱟᱹᱛᱠᱤᱨᱮᱫ ᱠᱚ, ᱥᱤᱢ ᱥᱩᱠᱨᱤ ᱠᱟᱰᱟ ᱵᱤᱛᱠᱤᱞ ᱠᱚ ᱟᱹᱛᱠᱤᱨᱮᱫ ᱠᱚ, ᱚᱠᱚᱭ ᱫᱚ ᱚᱲᱟᱜ ᱠᱷᱚᱱ ᱡᱚᱢᱟᱜ ᱧᱩᱣᱟᱜ ᱠᱚ ᱤᱫᱤᱭᱮᱫ ᱠᱟᱱ ᱨᱤᱞᱤᱯ ᱠᱮᱢᱯ ᱛᱮ᱾ ᱟᱹᱰᱤ ᱜᱟᱱ ᱦᱚᱲᱟᱜ ᱚᱲᱟᱜ ᱨᱮᱜᱮ ᱵᱟᱝᱢᱟ ᱫᱟᱜ ᱵᱚᱞᱚ ᱟᱠᱟᱱᱟ᱾ ᱜᱟᱰᱟ ᱫᱷᱟᱨᱮ ᱫᱷᱟᱨᱮ ᱛᱮ ᱡᱟᱦᱟᱸ ᱛᱤᱱᱟᱹᱜ ᱟᱛᱳ ᱠᱚ ᱢᱮᱱᱟᱜ ᱟᱠᱟᱫᱟ, ᱥᱟᱱᱟᱢ ᱟᱛᱳ ᱨᱮᱱ ᱦᱚᱲ ᱜᱮ ᱱᱤᱛ ᱫᱚ ᱟᱹᱰᱤ ᱪᱤᱱᱛᱟᱹ ᱨᱮ ᱢᱮᱱᱟᱜ ᱟᱠᱟᱫ ᱠᱚᱣᱟ᱾ ᱱᱚᱣᱟ ᱠᱟᱛᱷᱟ ᱵᱟᱲᱟᱭᱚᱜ ᱠᱟᱱᱟ, ᱮᱴᱟᱜ ᱱᱟᱠᱷᱟ ᱨᱮᱭ ᱫᱟᱜ ᱟᱠᱟᱫᱟ, ᱡᱟᱦᱟᱸ ᱫᱚ ᱚᱱᱟ ᱫᱟᱜ ᱜᱮ ᱵᱨᱚᱦᱢᱚᱯᱩᱛᱨᱚ, ᱫᱷᱟᱱᱥᱤᱲᱤ, ᱜᱮᱞᱵᱤᱱ ᱜᱟᱰᱟ ᱛᱮ ᱟᱹᱛᱩ ᱦᱮᱡ ᱟᱠᱟᱱᱟ ᱟᱨ ᱚᱱᱟ ᱨᱮᱭᱟᱜ ᱫᱟᱜ ᱛᱮᱜᱮ ᱱᱤᱛ ᱫᱚ ᱟᱹᱰᱤ ᱜᱟᱱ ᱟᱛᱳ ᱰᱩᱵᱟᱹ ᱟᱠᱟᱱᱟ᱾ ᱰᱩᱵᱟᱹ ᱫᱟᱜ ᱠᱷᱟᱹᱛᱤᱨ ᱛᱮ ᱵᱟᱹᱫᱽ ᱵᱟᱹᱭᱦᱟᱹᱲ ᱨᱮ ᱡᱟᱦᱟᱸ ᱦᱩᱲᱩ ᱠᱚ ᱨᱚᱦᱚᱭ ᱞᱮᱫ ᱛᱟᱦᱮᱸᱫ, ᱟᱲᱟᱜ ᱥᱟᱠᱟᱢ ᱠᱚ ᱪᱟᱥ ᱞᱮᱫ ᱛᱟᱦᱮᱸᱫ, ᱥᱟᱱᱟᱢ ᱜᱮ ᱵᱟᱝᱢᱟ ᱰᱩᱵᱟᱹ ᱫᱟᱜ ᱨᱮ ᱩᱱᱩᱢ ᱟᱠᱟᱱᱟ᱾ ᱦᱟᱯᱮᱱ ᱫᱤᱱ ᱨᱮ ᱚᱱᱟ ᱴᱚᱴᱷᱟ ᱨᱮᱱ ᱦᱚᱲ ᱪᱮᱫ ᱠᱚ ᱡᱚᱢᱟ, ᱪᱮᱫ ᱠᱚ ᱧᱩᱭᱟ ᱟᱨ ᱟᱲᱟᱜ ᱥᱟᱠᱟᱢ ᱥᱮ ᱩᱛᱩ ᱛᱮᱭᱟᱜ ᱚᱠᱟ ᱨᱮᱠᱚ ᱧᱟᱢᱟ, ᱚᱱᱟ ᱠᱚ ᱪᱤᱱᱛᱟᱹ ᱨᱮᱦᱚᱸ ᱱᱤᱛ ᱠᱚ ᱯᱟᱲᱟᱣ ᱟᱠᱟᱱᱟ᱾ ᱜᱟᱰᱟ ᱨᱮᱭᱟᱜ ᱫᱟᱜ ᱦᱚᱸ ᱥᱟᱲᱮᱲ ᱠᱟᱛᱮᱫ ᱟᱛᱳ ᱴᱚᱞᱟ ᱨᱮ ᱵᱚᱞᱚ ᱟᱠᱟᱱᱟ ᱟᱨ ᱥᱮᱨᱢᱟ ᱡᱟᱹᱲᱤ ᱦᱚᱸᱭ ᱫᱟᱜᱮᱫ ᱠᱟᱱᱟ᱾ ᱵᱟᱱᱟᱨ ᱵᱟᱱᱟᱨ ᱛᱮ ᱦᱚᱲ ᱠᱚᱫᱚ ᱟᱹᱰᱤ ᱦᱚᱨᱚᱵᱚᱨᱚ ᱨᱮᱜᱮ ᱢᱮᱱᱟᱜ ᱟᱠᱟᱫ ᱠᱚᱣᱟ᱾ ᱤᱱᱟᱹ ᱫᱷᱟᱨᱮ ᱫᱷᱟᱨᱮ ᱨᱮ ᱡᱟᱦᱟᱸ ᱛᱤᱱᱟᱹᱜ ᱪᱟᱞᱟᱜ ᱦᱤᱡᱩᱜ ᱰᱟᱦᱟᱨ ᱠᱚ ᱛᱟᱦᱮᱸ ᱠᱟᱱ, ᱥᱟᱱᱟᱢ ᱜᱮ ᱵᱟᱝᱢᱟ ᱫᱟᱜ ᱛᱮ ᱯᱮᱨᱮᱡ ᱪᱟᱵᱟ ᱟᱠᱟᱱᱟ᱾ ᱪᱤᱠᱟᱛᱮ ᱡᱮ ᱦᱚᱲ ᱠᱚ ᱪᱟᱞᱟᱜ ᱦᱤᱡᱩᱜᱼᱟ, ᱚᱱᱟ ᱨᱮᱭᱟᱜ ᱪᱤᱱᱛᱟᱹ ᱨᱮᱦᱚᱸ ᱢᱮᱱᱟᱜ ᱟᱠᱟᱫ ᱠᱚᱣᱟ᱾ ᱟᱛᱳ ᱴᱚᱞᱟ ᱨᱮ ᱫᱟᱜ ᱵᱚᱞᱚ ᱟᱠᱟᱱ ᱛᱮ ᱟᱹᱰᱤ ᱜᱟᱱ ᱦᱚᱲᱟᱜ ᱚᱲᱟᱜ ᱫᱩᱣᱟᱹᱨ ᱵᱟᱹᱲᱤᱡᱚᱜ ᱠᱟᱱ ᱛᱟᱠᱚᱣᱟ, ᱟᱹᱰᱤ ᱜᱟᱱ ᱦᱚᱲᱟᱜ ᱚᱲᱟᱜ ᱫᱩᱣᱟᱹᱨ ᱫᱚ ᱫᱷᱟᱹᱥᱩᱲᱚᱜ ᱠᱟᱱ ᱛᱟᱠᱚᱣᱟ᱾ ᱱᱚᱜᱼᱚᱭ ᱱᱚᱝᱠᱟᱱ ᱪᱤᱛᱟᱹᱨ ᱜᱮ ᱧᱮᱞᱚᱜ ᱠᱟᱱᱟ᱾ ᱥᱮᱨᱢᱟ ᱡᱟᱹᱲᱤ ᱫᱟᱜ ᱦᱚᱸ ᱵᱟᱝ ᱛᱷᱤᱨᱚᱜ ᱠᱟᱱᱟ ᱟᱨ ᱰᱩᱵᱟᱹ ᱫᱟᱜ ᱦᱚᱸ ᱵᱟᱹᱭ ᱵᱟᱹᱭ ᱛᱮ ᱡᱟᱹᱥᱛᱤᱜ ᱠᱟᱱᱟ᱾ ᱚᱱᱟ ᱨᱮᱭᱟᱜ ᱪᱤᱱᱛᱟᱹ ᱨᱮᱜᱮ ᱱᱤᱛ ᱫᱚ ᱦᱚᱲ ᱠᱚ ᱯᱟᱲᱟᱣ ᱟᱠᱟᱱᱟ᱾ ᱟᱠᱚᱣᱟᱜ ᱚᱲᱟᱜ ᱫᱩᱣᱟᱹᱨ ᱢᱟ ᱵᱟᱹᱭ ᱵᱟᱹᱭ ᱛᱮ ᱫᱷᱟᱹᱥᱩᱲᱚᱜ ᱠᱟᱱ ᱛᱟᱠᱚ ᱜᱮ, ᱢᱮᱱᱠᱷᱟᱱ ᱟᱛᱳ ᱴᱚᱞᱟ ᱨᱮ ᱡᱟᱦᱟᱸ ᱵᱤᱡᱽᱞᱤ ᱠᱷᱩᱱᱴᱤ ᱥᱮ ᱞᱟᱭᱤᱱ ᱛᱟᱨ ᱠᱚ ᱛᱟᱦᱮᱸ ᱠᱟᱱᱟ, ᱚᱱᱟ ᱠᱚᱦᱚᱸ ᱵᱟᱹᱲᱤᱡᱚᱜ ᱠᱟᱱᱟ, ᱡᱟᱦᱟᱸ ᱫᱚ ᱟᱹᱰᱤ ᱜᱟᱱ ᱴᱚᱴᱷᱟ ᱨᱮᱭᱟᱜ ᱵᱤᱡᱽᱞᱤ ᱠᱷᱩᱱᱴᱤ ᱵᱷᱤᱸᱫᱟᱹᱲ ᱟᱠᱟᱱᱟ, ᱚᱱᱟᱛᱮ ᱛᱟᱨ ᱠᱚᱦᱚᱸ ᱛᱚᱯᱟᱜ ᱟᱠᱟᱱᱟ᱾ আজি কিন্তু ৰিলিফ দিছে বাৰীত, তাত পানীটো একদম চাৰিওফালে আমাৰ নদীৰ মাজত আছোৱে আৰু তাত পানীয়ে পানী আৰু চব বিপুল পানী। তাত পানীৰ ভিতৰত আমাৰ ভিতৰুৱা অঞ্চলততো একদম তাত যাতায়াতৰ বহুত অসুবিধা। ইফালে যাবলৈ নাও নাপাওঁ, কিবা নাপাওঁ আৰু তিনিটা নদী পাৰ হৈ যাব লাগিব। মাজে মাজে চাপৰি আছে, চাপৰিৰ ভিতৰতো আমি তাত ৰাস্তা যাব নোৱাৰোঁ। সেইকাৰণে বেলেগ সৰু আমি টুলুঙা নাৱেৰে আমি ইফালে ইপাৰ কৰোঁ আৰু। সেইটো কাৰণে আমি বৰ অসুবিধাত পৰি আছোঁ আৰু। ৰিলিফ চিলিফ দিছে নে? ৰিলিফ আজি কিন্তু পাইছোঁ। ৰিলিফ আগতো পাওঁ, প্ৰত্যেক বছৰে আমি ৰিলিফটো পাওঁ। ৰিলিফ এনেকে বহুত আমাক এই বছৰ প্ৰথমটো ৰিলিফ? এই বছৰ আমাক প্ৰথম ৰিলিফ পাইছোঁ আৰু। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱫᱟᱜ ᱡᱟᱹᱥᱛᱤ ᱟᱠᱟᱱ ᱠᱷᱟᱹᱛᱤᱨ ᱛᱮ ᱡᱟᱦᱟᱸ ᱠᱚ ᱴᱷᱟᱶ ᱨᱮ ᱵᱤᱧ ᱠᱤᱫᱤᱧ ᱠᱚ ᱛᱟᱦᱮᱸ ᱠᱟᱱᱟ, ᱩᱱᱠᱩ ᱦᱚᱸ ᱰᱟᱦᱟᱨ ᱨᱮᱠᱚ ᱩᱰᱩᱠ ᱦᱮᱡ ᱠᱟᱱᱟ᱾ ᱧᱤᱫᱟᱹ ᱧᱩᱛᱟᱹ ᱫᱟᱬᱟᱱ ᱦᱚᱸ ᱦᱚᱲ ᱟᱹᱰᱤ ᱮᱴᱠᱮᱴᱚᱬᱮ ᱨᱮᱠᱚ ᱯᱟᱲᱟᱣ ᱟᱠᱟᱱᱟ, ᱟᱹᱰᱤ ᱚᱥᱩᱵᱤᱫᱷᱟ ᱦᱩᱭᱩᱜ ᱠᱟᱱ ᱛᱟᱠᱚᱣᱟ᱾ ᱡᱟᱦᱟᱸ ᱥᱮᱫ ᱛᱮ ᱦᱚᱲ ᱠᱚ ᱪᱟᱞᱟᱣ ᱦᱤᱡᱩᱜ ᱠᱟᱱ ᱛᱟᱦᱮᱸᱫ, ᱚᱱᱟ ᱠᱚ ᱴᱷᱟᱶ ᱨᱮᱜᱮ ᱵᱟᱝᱢᱟ ᱩᱱᱠᱩ ᱵᱤᱧ ᱠᱤᱫᱤᱧ ᱦᱚᱸᱠᱚ ᱨᱟᱠᱟᱵ ᱦᱤᱡᱩᱜ ᱠᱟᱱᱟ᱾ এটা টাইমত ইমান ডুবা নাছিলে। ৰাস্তাটো? ৰাস্তাটো। এইটো কি ৰাস্তা হয়? এইটো বংকালৰ পৰা মাথাউৰি যোৱা ৰাস্তা। অ, তাৰপিছত? ইফালে এলেংমাৰী আৰু নিকুৰি ঘাট পায়গৈ। তাৰপৰা হেৰি, এতিয়া বহুত 9টা 10টামান বজাত কিবা ডুবি গ'ল আৰু। এতিয়া ঘূৰি আহোঁতে ল'ৰা ছোৱালী কেনেকে আহিব জানো। এইটো কি হৈছে? ৰাস্তাটো কি হৈছে? ৰাস্তাটো এই জেগা জেগা খান্দিছে আৰু খহিছে, পিছল হৈছে। পানী ডুবি গ'ল। খহিছে নেকি? খহিছে, খহিছে। ছিগিছে নে? অ। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱰᱩᱵᱟᱹ ᱫᱟᱜ ᱠᱷᱟᱹᱛᱤᱨ ᱡᱟᱦᱟᱸ ᱨᱤᱞᱤᱯ ᱠᱮᱢᱯ ᱨᱮ ᱦᱚᱲ ᱢᱮᱱᱟᱜ ᱟᱠᱟᱫ ᱠᱚ, ᱚᱱᱟ ᱴᱷᱟᱶ ᱨᱮᱫᱚ ᱥᱚᱨᱠᱟᱨ ᱯᱟᱦᱴᱟ ᱨᱮᱱ ᱦᱚᱲ ᱫᱚ ᱠᱤᱪᱷᱩ ᱜᱟᱱ ᱡᱚᱢᱟᱜ ᱧᱩᱣᱟᱜ ᱠᱚ ᱥᱮᱴᱮᱨᱮᱫ ᱠᱟᱱᱟ ᱟᱨ ᱤᱱᱟᱹ ᱜᱮ ᱦᱟᱹᱴᱤᱧ ᱠᱟᱛᱮᱫ ᱡᱷᱚᱛᱚ ᱦᱚᱲ ᱠᱚ ᱡᱚᱢ ᱡᱚᱝ ᱠᱟᱱᱟ᱾ ᱪᱮᱫᱟᱜ ᱥᱮ ᱚᱱᱟ ᱨᱤᱞᱤᱯ ᱠᱮᱢᱯ ᱨᱮᱫᱚ ᱟᱹᱰᱤ ᱜᱟᱱ ᱦᱚᱲ ᱜᱮ ᱢᱮᱱᱟᱜ ᱟᱠᱟᱫ ᱠᱚᱣᱟ᱾ যথেষ্ট পৰিমাণৰ অসুবিধাৰ সন্মুখীন হৈছে আৰু ইলেক্ট্ৰিক পোষ্ট এটা খহনীয়া হৈ মানে পৰি এতিয়া বৰ্তমান ৰাইজৰ ইলেক্ট্ৰিচিটি ডিপাৰ্টমেণ্টৰ সহযোগত বস্তুটো হস্তান্তৰ কৰা হৈছে। এতিয়া বৰ্তমান ইলেক্ট্ৰিক ৱায়াৰবিলাক মানে য'ত ত'ত সিঁচৰিত হৈ থকা অৱস্থাত দেখা গৈছে। এতিয়া হয়, আৰু ৰাতিপুৱাৰ পৰা মই এতিয়া মানে মোৰ লাটত মই চোৱা মতে যথেষ্টখিনি মানে পানীত এতিয়া ডুব গৈছে পথাৰবিলাক আৰু বৰ্তমান মোৰ আৰু আধা অংশ গাঁও হয়তো আজিৰ ভিতৰতো ডুবাৰ সম্ভাৱনা আছে। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱪᱮᱛᱟᱱ ᱨᱮᱭᱟᱜ ᱫᱟᱜ ᱯᱷᱮᱰ ᱦᱤᱡᱩᱜ ᱠᱟᱱ ᱛᱮᱜᱮ ᱱᱚᱣᱟ ᱦᱟᱞᱚᱛ ᱫᱚ ᱦᱩᱭ ᱟᱠᱟᱱᱟ ᱟᱛᱳ ᱴᱚᱞᱟ ᱨᱮᱱ ᱦᱚᱲᱟᱜ᱾ ᱪᱮᱛᱟᱱ ᱨᱮ ᱡᱟᱦᱟᱸ ᱵᱷᱩᱴᱟᱱ ᱫᱤᱥᱚᱢ ᱢᱮᱱᱟᱜ ᱟᱠᱟᱫᱟ, ᱚᱱᱟ ᱫᱤᱥᱚᱢ ᱨᱮ ᱟᱹᱰᱤ ᱛᱮᱫ ᱜᱮ ᱫᱟᱜ ᱮ ᱡᱟᱹᱲᱤ ᱟᱠᱟᱫᱟ᱾ ᱫᱟᱜ ᱡᱟᱹᱲᱤ ᱠᱷᱟᱹᱛᱤᱨ ᱚᱱᱛᱮ ᱰᱩᱵᱟᱹ ᱫᱟᱜ ᱦᱚᱸ ᱧᱮᱞ ᱞᱮᱱ ᱜᱮᱭᱟ᱾ ᱚᱱᱟ ᱠᱚ ᱰᱩᱵᱟᱹ ᱫᱟᱜ ᱜᱮ ᱟᱥᱟᱢ ᱯᱚᱱᱚᱛ ᱨᱮ ᱵᱚᱞᱚ ᱟᱠᱟᱱ ᱛᱮ ᱱᱤᱛ ᱟᱥᱟᱢ ᱯᱚᱱᱚᱛ ᱨᱮ ᱡᱟᱦᱟᱸ ᱛᱤᱱᱟᱹᱜ ᱟᱛᱳ ᱠᱚ ᱜᱟᱰᱟ ᱫᱷᱟᱨᱮ ᱫᱷᱟᱨᱮ ᱛᱮ ᱛᱟᱦᱮᱸ ᱠᱟᱱᱟ, ᱥᱟᱱᱟᱢ ᱟᱛᱳ ᱜᱮ ᱰᱩᱵᱟᱹ ᱪᱟᱵᱟ ᱟᱠᱟᱱᱟ᱾ ᱚᱱᱟ ᱛᱮᱜᱮ ᱱᱩᱱᱟᱹᱜ ᱢᱟᱨᱟᱝ ᱦᱟᱹᱱ ᱫᱚ ᱧᱮᱞᱚᱜ ᱠᱟᱱᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾